ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱢᱤᱫᱴᱮᱱ ᱞᱚᱝ ᱠᱚᱥᱪᱮᱱ, ᱚᱱᱟ ᱨᱮᱭᱟᱜ ᱟᱱᱥᱟᱨ ᱵᱚᱱ ᱜᱟᱞᱚᱪ ᱜᱚᱴᱟᱭᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱦᱚᱲ ᱥᱚᱢᱟᱡᱽ ᱨᱮ ᱠᱟᱞᱪᱟᱨᱟᱞ ᱢᱩᱵᱷᱢᱮᱱᱴ ᱮᱱᱰ ᱨᱤᱴᱨᱟᱭᱵᱟᱞᱟᱭᱡᱮᱥᱚᱱ ᱢᱮᱱᱛᱮ ᱪᱮᱫ ᱵᱚᱱ ᱵᱩᱡᱟ? ᱥᱟᱱᱛᱟᱲᱤ ᱞᱟᱠᱪᱟᱨ ᱩᱛᱱᱟᱹᱣ ᱞᱟᱹᱜᱤᱫ ᱚᱠᱟ ᱠᱟᱹᱢᱤ ᱦᱚᱨᱟ ᱠᱚ ᱦᱟᱛᱟᱣ ᱦᱩᱭ ᱟᱠᱟᱱᱟ? ᱚᱞ ᱢᱮ᱾ ᱛᱮᱞᱟ, ᱢᱤᱫ ᱠᱟᱛᱷᱟ ᱛᱮ ᱢᱮᱱ ᱜᱟᱱᱚᱜᱼᱟ, ᱟᱫ ᱛᱮ ᱪᱟᱞᱟᱣ ᱟᱠᱟᱱ ᱥᱟᱱᱛᱟᱲᱤ ᱞᱟᱠᱪᱟᱨ ᱵᱟᱧᱪᱟᱣ ᱫᱚᱦᱚ ᱞᱟᱹᱜᱤᱫ ᱡᱟᱦᱟᱸ ᱟᱸᱫᱳᱲ ᱥᱮ ᱦᱚᱨᱟ ᱦᱟᱛᱟᱣ ᱦᱩᱭ ᱟᱠᱟᱱᱟ, ᱚᱱᱟᱜᱮ ᱠᱟᱞᱪᱟᱨ ᱢᱩᱵᱷᱢᱮᱱᱴ ᱮᱱᱰ ᱨᱤᱴᱨᱟᱭᱵᱟᱞᱟᱭᱡᱮᱥᱚᱱ ᱵᱚ ᱢᱮᱛᱟᱜᱼᱟ᱾ ᱡᱩᱜᱽ ᱨᱮᱭᱟᱜ ᱯᱷᱮᱨᱟᱣ ᱟᱨ ᱦᱚᱭ ᱟᱹᱫᱤᱵᱟᱹᱥᱤ ᱥᱚᱢᱟᱡᱽ ᱨᱮ ᱵᱚᱞᱚᱜ ᱠᱟᱱᱛᱮ ᱧᱮᱞ ᱧᱟᱢᱚᱜ ᱠᱟᱱᱟ, ᱟᱵᱚ ᱟᱹᱫᱤᱵᱟᱹᱥᱤ ᱦᱚᱲ ᱦᱚᱯᱚᱱ ᱠᱚ ᱟᱵᱚᱣᱟᱜ ᱯᱟᱹᱨᱥᱤ ᱟᱨ ᱞᱟᱠᱪᱟᱨ ᱦᱤᱲᱤᱧ ᱤᱫᱤᱭᱮᱫᱟ ᱵᱚᱱ᱾ ᱢᱮᱱᱠᱷᱟᱱ ᱞᱟᱠᱪᱟᱨ ᱟᱨ ᱯᱟᱹᱨᱥᱤ ᱜᱮ ᱦᱩᱭᱩᱜ ᱠᱟᱱᱟ ᱡᱟᱹᱛᱤ ᱨᱮᱱᱟᱜ ᱠᱷᱟᱢ ᱠᱷᱩᱱᱴᱤ᱾ ᱡᱟᱹᱛᱤ ᱨᱮᱭᱟᱜ ᱢᱟᱡᱽ ᱛᱮᱫ ᱱᱟᱣᱟ ᱵᱟᱨᱭᱟ ᱡᱤᱱᱤᱥ ᱪᱟᱞᱟᱣ ᱞᱮᱱᱠᱷᱟᱱ ᱡᱟᱹᱛᱤ ᱨᱮᱱᱟᱜ ᱪᱮᱫ ᱦᱚᱸ ᱵᱟᱝ ᱛᱟᱦᱮᱱᱟ᱾ ᱟᱫᱚ ᱱᱮᱵᱮᱛᱟᱨ ᱟᱵᱚ ᱦᱚᱲ ᱦᱚᱯᱚᱱᱟᱜ ᱞᱟᱠᱪᱟᱨ ᱴᱮᱠᱟᱣ ᱫᱟᱨᱟᱢ ᱞᱟᱹᱜᱤᱫ ᱚᱠᱟ ᱟᱸᱫᱳᱲ ᱥᱮ ᱠᱩᱨᱩᱢᱩᱴᱩ ᱦᱩᱭᱩᱜ ᱜᱮ ᱠᱟᱱᱟ, ᱚᱱᱟᱜᱮ ᱜᱟᱹᱦᱤᱨ ᱵᱷᱟᱵᱽᱛᱮ ᱠᱟᱞᱪᱟᱨᱟᱞ ᱢᱩᱵᱷᱢᱮᱱᱴ ᱮᱱᱰ ᱨᱤᱴᱨᱟᱭᱵᱟᱞᱟᱭᱡᱮᱥᱚᱱ ᱫᱚ᱾ ᱥᱟᱱᱛᱟᱲᱤ ᱞᱟᱠᱪᱟᱨ ᱡᱟᱸᱜᱮ ᱫᱚᱦᱚᱭ ᱞᱟᱹᱜᱤᱫ ᱚᱠᱟ ᱚᱠᱟ ᱠᱟᱹᱢᱤ ᱦᱚᱨᱟ ᱦᱟᱛᱟᱣ ᱦᱩᱭ ᱟᱠᱟᱱᱟ, ᱚᱱᱟ ᱠᱚ ᱞᱟᱛᱟᱨ ᱨᱮ ᱜᱟᱞᱚᱪ ᱦᱩᱭ ᱮᱱᱟ᱾ ᱯᱳᱭᱞᱳ ᱛᱮ ᱯᱟᱛᱷᱟᱢ ᱥᱟᱠᱟᱢ ᱫᱟᱨᱚᱡ ᱛᱮ᱾ ᱫᱤᱱᱟᱹᱢ ᱜᱮ ᱱᱟᱱᱟ ᱦᱩᱱᱟᱹᱨ ᱯᱟᱛᱷᱟᱢ ᱥᱟᱠᱟᱢ ᱩᱪᱷᱟᱹᱱᱚᱜ ᱠᱟᱱᱟ᱾ ᱚᱱᱟ ᱠᱚ ᱯᱟᱥᱱᱟᱣ ᱠᱟᱛᱮ ᱧᱮᱞ ᱞᱮᱠᱷᱟᱱ ᱜᱮ ᱧᱮᱞᱚᱜᱚᱜᱼᱟ ᱫᱤᱥᱚᱢ ᱟᱨ ᱫᱷᱟᱹᱨᱛᱤ ᱡᱟᱠᱟᱛ ᱨᱮᱱᱟᱜ ᱦᱚᱸ ᱱᱟᱱᱟ ᱠᱷᱚᱵᱽᱨᱟ ᱠᱷᱚᱵᱚᱨ᱾ ᱚᱱᱟ ᱥᱟᱶ ᱥᱟᱶᱛᱮ ᱥᱤᱞᱯᱚ, ᱵᱤᱜᱽᱭᱟᱱ, ᱥᱟᱶᱦᱮᱫ, ᱞᱟᱭᱼᱞᱟᱠᱪᱟᱨ, ᱟᱹᱨᱤᱪᱟᱹᱞᱤ ᱮᱢᱟᱱ ᱥᱟᱱᱟᱢ ᱞᱮᱠᱟᱱᱟᱜ ᱵᱤᱥᱚᱭ ᱥᱟᱥᱛᱨᱚ ᱩᱨᱩᱢ ᱚᱪᱚᱭᱟ, ᱡᱟᱦᱟᱸ ᱫᱚ ᱥᱟᱹᱨᱤᱜᱮ ᱟᱵᱚᱣᱟᱜ ᱜᱮᱭᱟᱱ ᱢᱩᱨᱟᱹᱭ ᱜᱮ ᱯᱮᱨᱮᱡᱟ᱾ ᱟᱫᱚ ᱧᱮᱞᱚᱜᱚᱜ ᱠᱟᱱᱟ ᱡᱮ ᱱᱚᱣᱟ ᱯᱟᱛᱷᱟᱢ ᱫᱚ ᱞᱟᱠᱪᱟᱨ ᱦᱟᱨᱟᱵᱩᱨᱩ ᱟᱨ ᱯᱟᱥᱱᱟᱣ ᱟᱹᱰᱤ ᱢᱟᱨᱟᱝ ᱫᱟᱣ ᱮ ᱫᱚᱦᱚᱭᱟ᱾ ᱚᱱᱟᱛᱮ ᱱᱮᱵᱮᱛᱟᱨ ᱟᱹᱰᱤ ᱟᱹᱰᱤ ᱜᱟᱶᱛᱟ ᱯᱟᱦᱴᱟ ᱠᱷᱚᱱ ᱟᱨ ᱵᱮᱠᱛᱤᱜᱚᱛᱚ ᱠᱩᱨᱩᱢᱩᱴᱩ ᱛᱮ ᱥᱟᱱᱛᱟᱲᱤ ᱯᱟᱹᱨᱥᱤ ᱛᱮ ᱯᱟᱛᱷᱟᱢ ᱥᱟᱠᱟᱢ ᱚᱰᱚᱠᱚᱜ ᱠᱟᱱᱟ, ᱡᱟᱦᱟᱸ ᱫᱚ ᱥᱟᱱᱛᱟᱲᱤ ᱞᱟᱠᱪᱟᱨ ᱦᱟᱨᱟᱵᱩᱨᱩ ᱟᱨ ᱯᱟᱥᱱᱟᱣ ᱨᱮ ᱟᱹᱰᱤ ᱢᱟᱨᱟᱝ ᱫᱟᱣ ᱮ ᱫᱚᱦᱚ ᱤᱫᱤᱭᱮᱫᱟ᱾ ᱡᱮᱞᱮᱠᱟ ᱥᱟᱱᱛᱟᱲᱤ ᱯᱟᱹᱨᱥᱤ ᱛᱮ ᱩᱪᱷᱟᱹᱱᱚᱜ ᱠᱟᱱ ᱧᱩᱛᱩᱢᱟᱱ ᱯᱟᱛᱷᱟᱢ ᱥᱟᱠᱟᱢ ᱠᱚᱫᱚ ᱦᱩᱭᱩᱜᱚᱜ ᱠᱟᱱᱟ ᱦᱚᱲ ᱥᱚᱢᱵᱟᱫ, ᱯᱚᱥᱪᱤᱢ ᱵᱟᱝᱞᱟ, ᱥᱤᱞᱤ, ᱨᱤᱢᱤᱞ, ᱟᱨᱥᱟᱞ ᱮᱢᱟᱱ ᱠᱚ᱾ ᱫᱚᱥᱟᱨ ᱫᱚ ᱵᱮᱛᱟᱨ ᱥᱮ ᱨᱮᱰᱤᱭᱳ ᱫᱟᱨᱚᱡ ᱛᱮ᱾ ᱵᱮᱛᱟᱨ ᱡᱚᱱᱛᱨᱚ ᱨᱮᱱᱟᱜ ᱥᱤᱨᱡᱚᱱ ᱦᱚᱛᱮᱡ ᱛᱮ ᱥᱟᱭ ᱥᱟᱭ ᱢᱟᱹᱱᱢᱤ ᱢᱤᱫ ᱥᱟᱶᱛᱮ ᱢᱤᱫ ᱟᱠᱷᱲᱟ ᱠᱚ ᱟᱸᱡᱚᱢ ᱧᱟᱢ ᱮᱫᱟ᱾ ᱟᱫᱚ ᱵᱮᱛᱟᱨ ᱨᱮᱱᱟᱜ ᱟᱠᱷᱲᱟ ᱠᱚ ᱨᱮᱰᱤᱭᱳ ᱫᱟᱨᱟ ᱩᱪᱷᱟᱹᱱᱚᱜ ᱠᱟᱱ ᱠᱷᱟᱹᱛᱤᱨ ᱢᱤᱫ ᱟᱠᱷᱲᱟ ᱢᱩᱨᱩᱠ ᱥᱮ ᱥᱤᱠᱷᱱᱟᱹᱛ ᱥᱟᱱᱟᱢ ᱞᱮᱠᱟᱱ ᱦᱚᱲ ᱜᱮ ᱢᱤᱫ ᱥᱟᱶᱛᱮ ᱢᱤᱫ ᱟᱠᱷᱲᱟ ᱠᱚ ᱟᱸᱡᱚᱢ ᱠᱟᱛᱮ ᱵᱩᱡᱽ ᱫᱟᱲᱮᱭᱟᱜ ᱠᱟᱱ ᱟᱠᱷᱲᱟ ᱨᱮᱱᱟᱜ ᱢᱚᱦᱚᱛᱛᱚ᱾ ᱱᱟᱦᱟᱜ ᱨᱮᱫᱚ ᱥᱟᱱᱛᱟᱲᱤ ᱯᱟᱹᱨᱥᱤ ᱛᱮ ᱨᱮᱰᱤᱭᱳ ᱥᱮᱱᱴᱟᱨ ᱠᱷᱚᱱ ᱥᱟᱱᱛᱟᱲᱤ ᱟᱠᱷᱲᱟ ᱩᱪᱷᱟᱹᱱᱚᱜ ᱠᱟᱱᱟ, ᱡᱮᱞᱮᱠᱟ ᱳᱰᱤᱥᱟ ᱯᱚᱱᱚᱛ ᱨᱮᱱᱟᱜ ᱵᱟᱨᱤᱯᱟᱫᱟ ᱠᱷᱚᱱ, ᱵᱤᱦᱟᱨ ᱯᱚᱱᱚᱛ ᱨᱮᱭᱟᱜ ᱵᱷᱟᱜᱚᱞᱯᱩᱨ ᱠᱷᱚᱱ, ᱟᱥᱟᱢ ᱨᱮᱭᱟᱜ ᱰᱤᱵᱽᱨᱩᱜᱚᱲ, ᱯᱚᱥᱪᱤᱢ ᱵᱟᱝᱞᱟ ᱨᱮᱭᱟᱜ ᱠᱳᱞᱠᱟᱛᱟ ᱮᱢᱟᱱ᱾ ᱞᱟᱹᱭ ᱛᱚᱨᱟ ᱞᱟᱹᱠᱛᱤ ᱠᱟᱱᱟ ᱡᱮ ᱨᱮᱰᱤᱭᱳ ᱥᱮᱱᱴᱟᱨ ᱫᱟᱨᱟᱭ ᱛᱮ ᱥᱟᱱᱛᱟᱲᱤ ᱞᱟᱠᱪᱟᱨ ᱢᱟᱱᱣᱟ ᱢᱚᱱᱮ ᱨᱮ ᱛᱷᱟᱯᱚᱱᱚᱜ ᱠᱟᱱᱟ ᱟᱨ ᱥᱟᱱᱛᱟᱲᱤ ᱞᱟᱠᱪᱟᱨ ᱫᱚ ᱱᱟᱣᱟ ᱠᱟᱭᱛᱮ ᱦᱟᱨᱟ ᱵᱩᱨᱩ ᱤᱫᱤᱜ ᱠᱟᱱᱟ᱾ ᱛᱮᱥᱟᱨ ᱫᱚ ᱥᱟᱺᱜᱤᱧ ᱧᱮᱱᱮᱞᱚᱢ ᱫᱟᱨᱚᱡᱽ ᱛᱮ᱾ ᱱᱟᱦᱟᱜ ᱫᱷᱟᱹᱨᱛᱤ ᱨᱮᱱᱟᱜ ᱡᱷᱚᱛᱚ ᱠᱷᱚᱱ ᱫᱟᱲᱮᱭᱟᱱ ᱯᱟᱨᱦᱚᱸ ᱪᱚᱦᱚᱠ ᱜᱚᱱᱚᱢᱟᱫᱽᱫᱷᱚᱢ ᱫᱚ ᱦᱩᱭᱩᱜ ᱠᱟᱱᱟ ᱥᱟᱺᱜᱤᱧ ᱧᱮᱱᱮᱞᱚᱢ ᱥᱮ ᱫᱩᱨᱚᱫᱚᱨᱥᱚᱱ᱾ ᱨᱟᱹᱥᱠᱟᱹ ᱨᱚᱢᱚᱡᱽ ᱨᱮ ᱡᱮᱞᱮᱠᱟ ᱱᱚᱣᱟ ᱨᱮᱱᱟᱜ ᱡᱩᱨᱤ ᱵᱟᱜᱚᱜᱼᱟ, ᱚᱱᱠᱟᱜᱮ ᱞᱟᱠᱪᱟᱨ, ᱥᱟᱶᱦᱮᱫ, ᱟᱹᱨᱤᱪᱟᱹᱞᱤ ᱮᱢᱟᱱ ᱥᱟᱱᱟᱢ ᱯᱟᱥᱱᱟᱣ ᱢᱟᱱᱣᱟ ᱢᱚᱱᱮᱨᱮ ᱛᱷᱟᱯᱚᱱ ᱱᱚᱣᱟ ᱨᱮᱱᱟᱜ ᱡᱩᱨᱤ ᱵᱟᱜᱚᱜᱼᱟ᱾ ᱚᱱᱠᱟᱜᱮ ᱞᱟᱠᱪᱟᱨ, ᱥᱟᱶᱦᱮᱫ, ᱟᱹᱨᱤᱪᱟᱹᱞᱤ ᱮᱢᱟᱱ ᱢᱟᱱᱟᱱ ᱯᱟᱥᱱᱟᱣ ᱢᱟᱱᱣᱟ ᱢᱚᱱᱮᱨᱮ ᱛᱷᱟᱯᱚᱱ ᱨᱮ ᱱᱚᱣᱟ ᱨᱮᱱᱟᱜ ᱫᱚᱥᱟᱨ ᱧᱟᱢ ᱫᱚ ᱟᱸᱡᱷᱟᱴ ᱜᱮᱭᱟ᱾ 1997 ᱥᱟᱞ ᱠᱷᱚᱱ ᱥᱟᱱᱛᱟᱲᱤ ᱯᱟᱹᱨᱥᱤ ᱛᱮᱦᱚᱸ ᱥᱟᱱᱛᱟᱲᱤ ᱟᱠᱷᱲᱟ ᱥᱟᱺᱜᱤᱧ ᱧᱮᱱᱮᱞᱚᱢ ᱨᱮ ᱫᱟᱣ ᱮ ᱧᱟᱢ ᱟᱠᱟᱫᱟ, ᱡᱟᱦᱟᱸ ᱛᱟᱞᱟᱛᱮ ᱥᱟᱱᱛᱟᱲᱤ ᱞᱟᱠᱪᱟᱨ ᱟᱹᱰᱤ ᱡᱳᱨ ᱛᱮ ᱯᱟᱥᱱᱟᱜ ᱠᱟᱱᱟ᱾ ᱯᱩᱱᱭᱟᱹ ᱫᱚ ᱥᱤᱱᱮᱢᱟ ᱫᱟᱨᱚᱡᱽ ᱛᱮ᱾ ᱥᱤᱱᱮᱢᱟ ᱫᱚ ᱦᱩᱭᱩᱜ ᱠᱟᱱᱟ ᱨᱟᱹᱥᱠᱟᱹ ᱟᱸᱫᱳᱲ ᱡᱚᱝ ᱥᱮ ᱟᱱᱚᱱᱫᱚ ᱫᱷᱟᱨᱟ ᱨᱮᱱᱟᱜ ᱢᱟᱨᱟᱝ ᱦᱟᱹᱴᱤᱧ ᱴᱷᱟᱶ᱾ ᱱᱚᱣᱟ ᱛᱟᱞᱟᱛᱮ ᱢᱟᱱᱣᱟ ᱥᱤᱡ ᱥᱟᱶᱛᱮ ᱨᱟᱹᱥᱠᱟᱹ ᱥᱟᱞᱟᱜ ᱜᱚᱦᱚᱲ ᱫᱟᱲᱮᱭᱟᱜᱼᱟ᱾ ᱥᱤᱱᱮᱢᱟ ᱫᱚ ᱮᱠᱮᱱ ᱨᱟᱹᱥᱠᱟᱹ ᱜᱮ ᱵᱟᱝ ᱦᱟᱹᱴᱤᱧᱟ, ᱚᱱᱟ ᱥᱟᱶ ᱥᱟᱶᱛᱮ ᱞᱟᱠᱪᱟᱨ, ᱟᱹᱨᱤᱪᱟᱹᱞᱤ, ᱨᱟᱭᱨᱤᱛ ᱮᱢᱟᱱ ᱥᱟᱱᱟᱢ ᱨᱮᱱᱟᱜ ᱜᱮ ᱢᱤᱫ ᱦᱟᱯᱟᱴᱤᱧ ᱰᱟᱦᱨᱮ, ᱡᱟᱦᱟᱸ ᱛᱟᱞᱟᱨᱮ ᱟᱹᱰᱤ ᱥᱚᱦᱞᱮ ᱛᱮ ᱢᱟᱹᱱᱢᱤ ᱢᱚᱱᱮᱨᱮ ᱞᱟᱠᱪᱟᱨ, ᱟᱹᱨᱤᱪᱟᱹᱞᱤ, ᱨᱟᱭᱨᱤᱛ ᱮᱢᱟᱱ ᱨᱮᱱᱟᱜ ᱟᱦᱞᱟᱭ ᱯᱟᱥᱱᱟᱣ ᱫᱟᱲᱮᱭᱟᱜᱼᱟ᱾ ᱱᱟᱦᱟᱜ ᱨᱮᱫᱚ ᱥᱟᱱᱛᱟᱲᱤ ᱯᱟᱹᱨᱥᱤ ᱛᱮᱦᱚᱸ ᱥᱤᱱᱮᱢᱟ ᱪᱷᱟᱹᱴᱭᱟᱹᱨᱚᱜ ᱠᱟᱱᱟ᱾ ᱚᱱᱟ ᱛᱟᱞᱟᱛᱮ ᱥᱟᱱᱛᱟᱲᱤ ᱞᱟᱠᱪᱟᱨ ᱦᱚᱸ ᱟᱭᱟᱜ ᱜᱩᱱᱟᱜᱩᱱ ᱢᱟᱹᱱᱢᱤ ᱢᱚᱱᱮ ᱛᱟᱞᱟᱛᱮ ᱟᱹᱰᱤ ᱥᱚᱦᱞᱮ ᱠᱟᱛᱮ ᱵᱩᱡᱷᱟᱹᱣ ᱫᱟᱲᱮᱭᱟᱜ ᱠᱟᱱᱟ᱾ ᱚᱱᱟᱛᱮ ᱥᱤᱱᱮᱢᱟ ᱛᱟᱞᱟᱛᱮ ᱟᱹᱰᱤ ᱪᱚᱦᱚᱠ ᱥᱟᱞᱟᱜ ᱯᱟᱥᱱᱟᱜ ᱠᱟᱱᱟ᱾ ᱥᱟᱶᱦᱮᱫ ᱫᱟᱨᱟᱭ ᱛᱮ᱾ ᱥᱟᱶᱦᱮᱫ ᱫᱚ ᱦᱩᱭᱩᱜ ᱠᱟᱱᱟ ᱥᱨᱤᱡᱚᱱᱥᱤᱞ ᱢᱟᱹᱱᱢᱤᱭᱟᱜ ᱡᱚᱛᱷᱟᱛ ᱡᱤᱭᱚᱱ ᱪᱤᱛᱟᱹᱨ ᱯᱷᱩᱴᱮᱞ ᱢᱮᱱᱟᱜᱼᱟ᱾ ᱡᱟᱦᱟᱸ ᱠᱷᱟᱹᱛᱤᱨ ᱥᱟᱶᱦᱮᱫ ᱪᱮᱛᱟᱱ ᱵᱷᱤᱛ ᱠᱟᱛᱮ ᱜᱮ ᱢᱤᱫᱴᱟᱝ ᱡᱟᱹᱛᱤ ᱥᱮ ᱥᱚᱢᱟᱡᱽ ᱦᱟᱨᱟ ᱵᱩᱨᱩ ᱫᱟᱲᱮᱭᱟᱜᱼᱟ᱾ ᱠᱟᱛᱷᱟ ᱪᱚ ᱥᱟᱶᱦᱮᱫ ᱛᱟᱞᱟ ᱛᱮᱜᱮ ᱢᱟᱹᱱᱢᱤ ᱡᱤᱭᱚᱱ ᱨᱮᱱᱟᱜ ᱡᱚᱛᱷᱟᱛ ᱪᱤᱛᱟᱹᱨ ᱟᱨ ᱥᱟᱶᱛᱟ ᱨᱮᱱᱟᱜ ᱨᱟᱭᱨᱤᱛ, ᱟᱹᱨᱤᱪᱟᱹᱞᱤ, ᱞᱟᱠᱪᱟᱨ ᱮᱢᱟᱱ ᱥᱟᱱᱟᱢ ᱜᱮ ᱯᱷᱚᱴᱮᱞ ᱨᱟᱠᱟᱵᱚᱜᱼᱟ᱾ ᱱᱟᱦᱟᱜ ᱨᱮ ᱥᱟᱱᱛᱟᱲᱤ ᱯᱟᱹᱨᱥᱤ ᱛᱮᱦᱚᱸ ᱥᱟᱶᱦᱮᱫ ᱪᱟᱨᱪᱟᱣ ᱨᱮᱱᱟᱜ ᱟᱸᱫᱳᱲ ᱨᱟᱠᱟᱵ ᱟᱠᱟᱱᱟ᱾ ᱚᱱᱟᱛᱮ ᱥᱟᱱᱛᱟᱲᱤ ᱞᱟᱠᱪᱟᱨ ᱥᱟᱶᱦᱮᱫ ᱪᱮᱛᱟᱱ ᱵᱷᱤᱛ ᱠᱟᱛᱮ ᱟᱹᱰᱤ ᱪᱤᱨᱜᱟᱹᱞ ᱥᱟᱶ ᱯᱟᱥᱱᱟᱣ ᱤᱫᱤᱜ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱞᱮᱠᱟ ᱫᱚ ᱱᱚᱰᱮ ᱜᱮᱧ ᱢᱩᱪᱟᱹᱫᱮᱜᱼᱟ᱾